ᱢᱤᱫᱴᱮᱡ ᱵᱷᱩᱜᱟᱹᱜ ᱛᱟᱦᱮᱸ ᱠᱟᱱᱟ, ᱴᱷᱤᱠ ᱜᱮᱭᱟ? ᱴᱷᱤᱠ ᱜᱮ᱾ ᱟᱫᱚ ᱚᱱᱟ ᱵᱷᱩᱜᱟᱹᱜ ᱫᱚ ᱟᱹᱰᱤ ᱫᱚ ᱵᱟᱝ ᱞᱟᱹᱴᱩᱣᱟ, ᱵᱚᱞᱮ ᱠᱟᱹᱴᱤᱡ ᱜᱮᱭᱟ᱾ ᱟᱪᱪᱷᱟ᱾ ᱟᱫᱚ ᱚᱱᱟ ᱵᱷᱩᱜᱟᱹᱜ ᱨᱮᱫᱚ ᱡᱟᱦᱟᱸ ᱛᱤᱱᱟᱹᱜ ᱞᱟᱹᱴᱩ ᱜᱟᱹᱰᱤ ᱟᱨ ᱡᱟᱦᱟᱸ ᱛᱤᱱᱟᱹᱜ ᱠᱟᱹᱴᱤᱡ ᱜᱟᱹᱰᱤ ᱛᱟᱦᱮᱱ, ᱚᱱᱟ ᱨᱮᱫᱚ ᱵᱚᱞᱚ ᱥᱟᱦᱚᱵᱚᱜ ᱜᱮᱭᱟ ᱟᱨ ᱵᱚᱞᱚ ᱛᱟᱵᱚᱜ ᱜᱮᱭᱟ᱾ क्या बोला तूने? ᱵᱷᱩᱜᱟᱹᱜ ᱨᱮᱫᱚ ᱡᱟᱦᱟᱸ ᱛᱤᱱᱟᱹᱜ ᱞᱟᱹᱴᱩ ᱜᱟᱹᱰᱤ ᱟᱨ ᱡᱟᱦᱟᱸ ᱛᱤᱱᱟᱹᱜ ᱠᱟᱹᱴᱤᱡ ᱜᱟᱹᱰᱤ ᱛᱟᱦᱮᱱ, ᱚᱱᱟ ᱨᱮᱫᱚ ᱵᱚᱞᱚ ᱥᱟᱦᱚᱵᱚᱜ ᱜᱮᱭᱟ ᱟᱨ ᱵᱚᱞᱚ ᱛᱟᱵᱚᱜ ᱜᱮᱭᱟ᱾ ᱵᱚᱞᱮᱱ ᱠᱤ? ᱱᱩᱭ ᱫᱚᱭ ᱯᱟᱜᱽᱞᱤ ᱜᱮᱭᱟ ᱥᱮ ᱪᱮᱫ ᱛᱟᱭᱟ? ᱪᱮᱫ ᱠᱚᱭ ᱢᱮᱱᱫᱟ? ᱟᱠᱟ ᱵᱷᱩᱜᱟᱹᱜ ᱨᱮ ᱟᱢ ᱫᱚ ᱜᱟᱹᱰᱤ ᱠᱷᱩᱲᱮᱢ ᱧᱮᱞ ᱠᱮᱫᱟ, ᱢᱟᱥᱮ ᱢᱮᱱ ᱢᱮ? ᱡᱟᱱᱤ ᱱᱟ᱾ ᱟᱢ ᱫᱚ ᱵᱚᱦᱚᱜ ᱠᱚᱫᱚ ᱢᱮᱱᱴᱮᱞ ᱜᱮᱭᱟ ᱥᱮ ᱪᱮᱫ ᱛᱟᱢᱟ ᱥᱮ? ᱪᱮᱫ ᱠᱚᱪᱚᱭ ᱢᱮᱱᱮᱫ, ᱟᱠᱟ ᱵᱷᱩᱜᱟᱹᱜ ᱨᱮ ᱟᱢ ᱫᱚ ᱜᱟᱹᱰᱤ ᱠᱷᱩᱲᱮᱢ ᱧᱮᱞ ᱠᱮᱫᱟ, ᱢᱟᱥᱮ ᱚᱱᱟ ᱞᱮ ᱵᱩᱡᱷᱟᱹᱣ ᱞᱮ᱾ ᱵᱟᱯᱨᱮ ᱵᱟᱯᱨᱮ, ᱢᱟᱱᱮ ᱴᱷᱟᱹᱨᱠᱤ ᱯᱚᱱᱟ ᱵᱷᱤᱰᱤᱭᱳ ᱡᱩᱛ ᱨᱮᱭᱟᱜ ᱢᱤᱫᱴᱮᱱ ᱞᱤᱢᱤᱴ ᱛᱟᱦᱮᱱᱟ᱾ ᱵᱩᱡᱷᱮ ᱥᱩᱱᱮ ᱵᱷᱤᱰᱤᱭᱳ ᱡᱩᱛ ᱢᱮ᱾ ᱟᱠᱟ ᱵᱷᱩᱜᱟᱹᱜ ᱨᱮ ᱜᱟᱹᱰᱤ ᱠᱷᱩᱲᱮᱢ ᱧᱮᱞ ᱠᱮᱫᱟ? ᱟᱞᱮ ᱫᱚ ᱯᱳᱞ ᱠᱚᱨᱮ ᱜᱟᱹᱰᱤ ᱤᱭᱟᱹ ᱫᱚ, ᱜᱟᱹᱰᱤ ᱚᱱᱟ ᱯᱳᱞ ᱨᱮ ᱢᱤᱫ ᱥᱮᱫ ᱠᱷᱚᱱ ᱠᱷᱳᱲᱚᱜᱼᱟ, ᱢᱤᱫ ᱥᱮᱫ ᱠᱷᱚᱱ ᱩᱰᱩᱝᱚᱜᱼᱟ, ᱚᱱᱟ ᱞᱮ ᱧᱮᱞ ᱠᱟᱫᱟ᱾ ᱟᱨ ᱟᱢ ᱫᱚ ᱚᱠᱟᱴᱟᱜ ᱜᱟᱹᱰᱤᱢ ᱧᱮᱞ ᱠᱮᱫᱟ ᱡᱮ ᱵᱷᱩᱜᱟᱹᱜ ᱨᱮ ᱠᱷᱳᱲᱚᱜ ᱠᱟᱱᱟ? বলতে পারবো না। ᱛᱚ ᱦᱮᱞᱳ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱟᱹᱧ ᱡᱚᱛᱚ ᱦᱚᱲ ᱱᱟᱯᱟᱭ ᱜᱮ ᱢᱮᱱᱟᱜ ᱟᱠᱟᱫ ᱯᱮᱭᱟ᱾ ᱤᱧ ᱦᱚᱸᱯᱮ ᱧᱮᱞ ᱞᱮᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ ᱟᱨ ᱵᱮᱥᱤ ᱵᱟᱝ ᱡᱷᱟᱲᱯᱟ ᱠᱟᱛᱮ ᱛᱮᱦᱮᱧᱟᱜ ᱵᱷᱤᱰᱤᱭᱳ ᱫᱚᱧ ᱥᱩᱨᱩ ᱞᱟᱹᱜᱤᱫ᱾ ᱛᱮᱦᱮᱧᱟᱜ ᱵᱷᱤᱰᱤᱭᱳ ᱫᱚ ᱠᱷᱩᱵ ᱤᱱᱴᱟᱨᱮᱥᱴᱤᱝ ᱜᱮ ᱦᱩᱭᱩᱜᱼᱟ, ᱪᱮᱫᱟᱜ ᱥᱮ ᱛᱮᱦᱮᱧ ᱫᱚ ᱱᱩᱭ ᱫᱤᱫᱤ ᱜᱮ ᱨᱳᱥᱴ ᱮᱫ ᱛᱟᱵᱚᱱᱟ᱾ ᱮᱢᱚᱱ ᱵᱷᱤᱰᱤᱭᱳ ᱡᱩᱛ ᱫᱟ ᱵᱟᱝ, ᱢᱟᱱᱮ ᱢᱟᱛᱷᱟ ᱯᱩᱨᱟᱹ ᱠᱷᱟᱨᱟᱯᱚᱜ ᱛᱟᱢᱟ᱾ ᱛᱚ ᱪᱚᱞᱚ ᱮᱠᱮ ᱮᱠᱮ ᱢᱤᱫᱴᱮᱡ ᱢᱤᱫᱴᱮᱡ ᱵᱷᱤᱰᱤᱭᱳᱧ ᱩᱫᱩᱜ ᱟᱯᱮ ᱜᱮ ᱟᱨ ᱱᱩᱭ ᱨᱳᱥᱴ ᱞᱟᱭ ᱜᱮ᱾ ᱳᱠᱮ᱾ ᱠᱚᱲᱟ ᱠᱚ ᱟᱸᱡᱚᱢ ᱛᱟᱵᱚᱱ ᱯᱮ ᱛᱚᱵᱮ, ᱠᱩᱲᱤ ᱫᱚᱠᱚ ᱵᱤᱛᱩᱡᱟ ᱟᱨ ᱠᱚᱲᱟ ᱫᱚᱠᱚ ᱛᱤᱸᱜᱩᱜᱼᱟ᱾ ᱟᱫᱚ ᱱᱚᱣᱟ ᱨᱮᱭᱟᱜ ᱢᱟᱱᱮ ᱫᱚ ᱤᱧ ᱠᱚᱢᱮᱱᱴ ᱠᱟᱛᱮ ᱞᱟᱹᱭ ᱟᱹᱧ ᱯᱮ ᱟᱨ ᱤᱧ ᱵᱟᱰᱟᱭ ᱦᱚᱪᱚᱧ ᱯᱮ᱾ ᱱᱚᱣᱟ ᱫᱚ ᱪᱮᱫ ᱞᱮᱠᱟᱱ ᱵᱟᱞᱮᱨ ᱠᱚᱥᱪᱮᱱ? ᱠᱳᱱᱳ ᱟᱜᱟ ᱜᱚᱲᱟ ᱜᱮ ᱵᱟᱹᱧ ᱵᱩᱡᱽ ᱮᱫᱟ᱾ ᱱᱚᱣᱟ ᱠᱩᱫᱩᱢ ᱥᱮ ᱪᱮᱫ ᱠᱟᱱᱟ, ᱠᱳᱱᱳ ᱵᱩᱡᱽ ᱜᱮ ᱵᱟᱹᱧ ᱧᱟᱢ ᱞᱮᱠᱷᱟᱱ ᱫᱚ ᱪᱮᱫ ᱨᱤᱯᱞᱟᱭ ᱮᱢᱟᱢᱟ ᱟᱢ ᱫᱚ? ᱳ ᱦᱮᱸ, ᱵᱩᱡᱽ ᱠᱤᱫᱟᱹᱧ, ᱠᱩᱲᱤ ᱜᱤᱫᱽᱨᱟᱹ ᱫᱚ ᱤᱸᱜᱩᱫᱟ, ᱠᱚᱲᱟ ᱜᱤᱫᱽᱨᱟᱹ ᱫᱚ ᱛᱤᱸᱜᱩᱱᱟ᱾ ᱛᱟᱦᱞᱮ ᱚᱱᱟ ᱫᱚ ᱦᱩᱭᱩᱜ ᱠᱟᱱᱟ ᱴᱟᱯᱟᱴᱳᱯ᱾ ᱠᱩᱲᱤ ᱜᱤᱫᱽᱨᱟᱹ ᱫᱚ ᱤᱸᱜᱩᱫ ᱠᱚᱜᱼᱟ ᱟᱨ ᱠᱚᱲᱟ ᱜᱤᱫᱽᱨᱟᱹ ᱫᱚ ᱛᱤᱸᱜᱩ ᱠᱟᱛᱮ ᱫᱷᱟᱹᱠᱩᱡᱟ, ᱚᱱᱟ ᱜᱮᱠᱚ ᱢᱮᱛᱟᱜᱼᱟ ᱴᱟᱯᱟᱴᱳᱯ᱾ ᱵᱩᱡᱽ ᱠᱮᱫᱟᱢ? ᱟᱨ ᱤᱧᱟᱹᱜ ᱵᱷᱤᱰᱤᱭᱳᱢ ᱧᱮᱞ ᱠᱷᱟᱡ ᱫᱚ ᱛᱟᱦᱞᱮ ᱱᱚᱣᱟ ᱨᱮᱱᱟᱜ ᱮᱱᱥᱟᱨ ᱦᱚᱸᱢ ᱧᱟᱢᱟ, ᱤᱧᱟᱹᱜ ᱵᱷᱤᱰᱤᱭᱳᱢ ᱧᱮᱞ ᱠᱷᱟᱡ᱾ बड़ा हरामी हो बेटा। ᱦᱟᱨᱟᱢᱤ ᱨᱮᱭᱟᱜ ᱫᱚ ᱵᱟᱝ ᱠᱟᱱᱟ, ᱡᱮᱢᱚᱱ ᱯᱨᱚᱥᱱᱚ ᱛᱮᱢᱚᱱ ᱩᱛᱛᱚᱨ᱾ ᱱᱚᱣᱟ ᱨᱮᱭᱟᱜ ᱫᱚ ᱠᱳᱱᱳ, ᱡᱟᱦᱟᱸᱭ ᱯᱨᱚᱥᱱᱚᱭ ᱠᱩᱞᱤ ᱠᱟᱱᱟ, ᱚᱱᱟ ᱫᱚ ᱠᱳᱱᱳ ᱩᱛᱛᱚᱨ ᱜᱮ ᱵᱟᱹᱧ ᱪᱤᱱᱛᱟᱹ ᱫᱟᱲᱮᱭᱟᱜ ᱠᱟᱱᱟ ᱚᱱᱟ ᱴᱟᱯᱟᱴᱩᱯ ᱪᱷᱟᱲᱟ ᱫᱚ᱾ ᱠᱩᱲᱤ ᱜᱤᱫᱽᱨᱟᱹ ᱤᱸᱜᱩ ᱫᱚ ᱟᱨ ᱠᱚᱲᱟ ᱜᱤᱫᱽᱨᱟᱹ ᱫᱚ ᱛᱤᱸᱜᱩᱱᱟ᱾ ᱦᱩᱲᱩ ᱨᱚᱦᱚᱭ ᱟᱫᱚᱢ ᱦᱚᱲ ᱫᱚᱠᱚ ᱢᱮᱱᱟ, ᱠᱤᱱᱛᱩ ᱠᱚᱲᱟ ᱜᱤᱫᱽᱨᱟᱹ ᱫᱚ ᱛᱤᱸᱜᱩ ᱠᱟᱛᱮ ᱠᱤ ᱦᱩᱲᱩᱭ ᱨᱚᱦᱚᱭᱟ? ᱠᱩᱲᱤ ᱜᱤᱫᱽᱨᱟᱹ ᱫᱚ ᱱᱟᱦᱟᱜ ᱤᱸᱜᱩ ᱠᱟᱛᱮ ᱦᱩᱲᱩᱭ ᱨᱚᱦᱚᱭᱟ, ᱟᱨ ᱠᱚᱲᱟ ᱜᱤᱫᱽᱨᱟᱹ ᱫᱚ ᱛᱤᱸᱜᱩ ᱠᱟᱛᱮ ᱫᱚ ᱪᱤᱠᱟᱹᱭᱟ? ᱛᱚ ᱚᱱᱟ ᱫᱚ ᱠᱳᱱᱳ ᱩᱛᱛᱚᱨ ᱫᱚ ᱵᱟᱝ ᱦᱩᱭᱩᱜ ᱠᱟᱱᱟ᱾ ᱦᱩᱲᱩ ᱨᱚᱦᱚᱭ ᱫᱚ ᱦᱩᱭᱩᱜ ᱠᱟᱱᱟ ᱴᱟᱯᱟᱴᱩᱯ ᱥᱟᱹᱦᱤ ᱩᱛᱛᱚᱨ᱾ ᱵᱩᱡᱽ ᱠᱮᱫᱟ ᱯᱮ? ᱛᱚ ᱱᱚᱣᱟ ᱡᱟᱦᱟᱸ ᱩᱱᱤ ᱯᱨᱚᱥᱱᱚᱭᱮᱫᱟᱭ ᱡᱮ ᱠᱩᱲᱤ ᱜᱤᱫᱽᱨᱟᱹ ᱫᱚ ᱤᱸᱜᱩᱜᱼᱟ ᱟᱨ ᱠᱚᱲᱟ ᱜᱤᱫᱽᱨᱟᱹ ᱫᱚ ᱛᱤᱸᱜᱩ ᱠᱟᱛᱮ, ᱢᱟᱱᱮ ᱱᱚᱣᱟ ᱨᱮᱭᱟᱜ ᱢᱟᱱᱮ ᱫᱚ ᱪᱮᱫ ᱠᱟᱱᱟ? ᱱᱚᱣᱟ ᱨᱮᱭᱟᱜ ᱫᱚ ᱢᱟᱱᱮ ᱫᱚ ᱚᱱᱟ ᱜᱮ ᱦᱩᱭᱩᱜ ᱠᱟᱱᱟ ᱡᱮ ᱩᱱᱠᱤᱱ ᱫᱚᱠᱤᱱ ᱴᱚᱯᱟᱴᱚᱯᱚᱜ ᱠᱟᱱᱟ᱾ ᱵᱩᱡᱽ ᱠᱮᱫᱟ ᱯᱮ? ᱟᱨ ᱟᱢ ᱦᱚᱸᱢ ᱵᱩᱡᱽ ᱠᱮᱫᱟ? ᱨᱤᱯᱞᱟᱭ ᱢᱮᱱᱫᱟ, ᱮᱢᱚᱜ ᱢᱮ, ᱢᱟᱧ ᱮᱢ ᱮᱱᱟ, ᱤᱧᱤᱧ ᱮᱢᱟᱜ ᱢᱮᱭᱟ᱾ शाबाश बेटा, बहुत बढ़िया। ᱢᱤᱫᱴᱮᱡ ᱠᱟᱹᱲᱢᱤ ᱛᱟᱦᱮᱸ ᱠᱟᱱᱟ, ᱴᱷᱤᱠ ᱜᱮᱭᱟ? ᱩᱱᱤ ᱠᱟᱹᱲᱢᱤ ᱫᱚ ᱧᱤᱫᱟᱹ ᱵᱟᱭ ᱦᱩᱲᱩᱝ ᱞᱮᱠᱷᱟᱡ ᱵᱟᱭ ᱡᱟᱹᱯᱤᱫᱟ᱾ ᱟᱫᱚ ᱚᱱᱟ ᱨᱮᱭᱟᱜ ᱫᱚ ᱪᱮᱫ ᱦᱩᱭᱩᱜ ᱠᱟᱱᱟ, ᱤᱧ ᱠᱚᱢᱮᱱᱴ ᱠᱟᱛᱮ ᱤᱧ ᱯᱮ ᱵᱟᱰᱟᱭ ᱦᱚᱪᱚᱧᱟ᱾ ᱦᱮᱸ, ᱱᱚᱣᱟ ᱨᱮᱭᱟᱜ ᱩᱛᱛᱚᱨ ᱫᱚ ᱵᱚᱨᱚᱝ ᱤᱧ ᱮᱢ ᱫᱟᱲᱮᱭᱟᱢᱟ᱾ ᱱᱚᱣᱟ ᱨᱮᱭᱟᱜ ᱩᱛᱛᱚᱨ ᱫᱚ ᱦᱩᱭᱩᱜ ᱠᱟᱱᱟ ᱵᱟᱹᱦᱩᱣᱟᱱ ᱠᱚᱲᱟ ᱠᱚᱣᱟᱜ ᱠᱚᱞᱟ᱾ ᱪᱮᱫᱟᱜ ᱥᱮ ᱤᱭᱟᱹ ᱞᱮᱠᱷᱟᱡ, ᱠᱩᱲᱢᱤ ᱞᱮᱠᱟᱭ ᱤᱭᱟᱹᱭᱟ, ᱜᱩᱛᱩᱭᱟᱭ ᱚᱱᱟ ᱵᱷᱩᱜᱟᱹᱜ, ᱛᱟᱨᱯᱚᱨᱮ ᱜᱮ ᱡᱟᱹᱯᱤᱫᱟᱭ᱾ ᱢᱟᱱᱮ ᱦᱩᱲᱩᱝ ᱦᱩᱲᱩᱝ ᱛᱮ ᱮᱢᱚᱱᱮ ᱦᱩᱲᱩᱝᱟ, ᱦᱩᱲᱩᱝ ᱦᱩᱲᱩᱝ ᱛᱮ ᱢᱤᱫ ᱮᱠᱫᱚᱢᱮ ᱵᱚᱢᱤ ᱩᱛᱟᱹᱨᱟ ᱩᱱᱤ ᱠᱩᱲᱢᱤ ᱫᱚ᱾ ᱢᱤᱫᱴᱮᱡ ᱠᱟᱹᱲᱢᱤ ᱦᱮᱱᱟᱭ ᱠᱟᱫᱮᱭᱟ ᱠᱚᱲᱟ ᱜᱤᱫᱽᱨᱟᱹ ᱨᱮᱱ, ᱩᱱᱤ ᱢᱟᱱᱮ ᱦᱩᱲᱩᱝ ᱦᱩᱲᱩᱝ ᱛᱮ ᱤᱭᱟᱹ ᱜᱮ, ᱢᱟᱱᱮ ᱯᱩᱸᱰ ᱜᱮ ᱢᱤᱫᱴᱮᱡ ᱮᱠᱫᱚᱢ ᱪᱤᱯ ᱪᱤᱯ, ᱮᱠᱫᱚᱢ ᱯᱩᱸᱰ ᱜᱮ ᱦᱳᱭ ᱱᱟᱭ ᱩᱞᱟᱹᱭᱟ, ᱛᱟᱨᱯᱚᱨᱮ ᱟᱡ ᱛᱮᱜᱮᱭ ᱡᱟᱹᱯᱤᱫ ᱠᱮᱫ ᱜᱮ᱾ ᱚᱱᱟ ᱨᱮᱭᱟᱜ ᱩᱛᱛᱚᱨ ᱫᱚ ᱦᱩᱭᱩᱜ ᱠᱟᱱᱟ ᱚᱱᱟᱜᱮ, ᱠᱚᱲᱟ ᱜᱤᱫᱽᱨᱟᱹᱣᱟᱜ ᱠᱚᱞᱟ᱾ ᱵᱩᱡᱽ ᱠᱮᱫᱟᱢ? मैं नहीं मानता। ᱥᱤᱧ ᱫᱚᱢ ᱩᱛᱩᱭᱟ ᱟᱨ ᱧᱤᱫᱟᱹ ᱫᱚᱢ ᱜᱩᱛᱩᱭᱟ᱾ ᱟᱫᱚ ᱚᱱᱟ ᱨᱮᱭᱟᱜ ᱢᱟᱱᱮ ᱫᱚ ᱠᱚᱢᱮᱱᱴ ᱠᱟᱛᱮ ᱤᱧ ᱞᱟᱹᱭᱟᱹᱧ ᱯᱮ᱾ ᱟᱨ ᱱᱚᱣᱟ ᱫᱚ ᱪᱮᱫ ᱞᱮᱠᱟᱱᱟᱜ ᱵᱟᱞᱮᱨ ᱠᱚᱥᱪᱮᱱ ᱱᱟᱢ ᱠᱩᱞᱤ ᱠᱮᱫ ᱞᱮᱭᱟ? ᱥᱤᱧ ᱫᱚᱢ ᱩᱛᱩᱭᱟ, ᱧᱤᱫᱟᱹ ᱫᱚᱢ ᱜᱩᱛᱩᱭᱟ, ᱢᱟᱱᱮ ᱱᱚᱣᱟ ᱫᱚ ᱠᱳᱱᱳ ᱤᱭᱟᱹ ᱜᱮ ᱵᱟᱝ ᱦᱩᱭ ᱞᱮᱱᱟ, ᱠᱚᱥᱪᱮᱱ ᱜᱮ ᱵᱟᱝ ᱦᱩᱭ ᱞᱮᱱᱟ᱾ ᱢᱟᱱᱮ ᱚᱱᱟ ᱫᱚ ᱟᱞᱮᱭᱟᱜ ᱵᱚᱦᱚᱜ ᱪᱮᱛᱟᱱ ᱠᱷᱚᱱ ᱯᱟᱨᱚᱢ ᱮᱱᱟ, ᱱᱚᱣᱟ ᱫᱚ ᱠᱳᱱᱳ ᱠᱚᱥᱪᱮᱱ ᱦᱩᱭᱱᱟ? ᱥᱤᱧ ᱫᱚᱢ ᱩᱛᱩᱭᱟ, ᱧᱤᱫᱟᱹ ᱫᱚᱢ ᱜᱩᱛᱩᱭᱟ, ᱜᱩᱛᱩ ᱫᱚᱧ ᱵᱩᱡᱽ ᱮᱫᱟ ᱠᱚᱞᱟ, ᱥᱤᱧ ᱢᱟᱨᱥᱟᱞ ᱫᱚ ᱪᱮᱫ ᱮᱢ ᱩᱛᱩᱭᱟ? ᱠᱚᱞᱟ, ᱵᱮᱨᱮᱞ ᱠᱚᱞᱟ? ᱛᱟᱦᱞᱮ ᱟᱢ ᱫᱚ ᱪᱤᱠᱤ ᱠᱚᱞᱟ ᱨᱮᱭᱟᱜ ᱮᱢ ᱜᱟᱞᱢᱟᱨᱟᱣ ᱮᱫᱟ ᱡᱮ ᱥᱤᱧ ᱢᱟᱨᱥᱟᱞ ᱫᱚ ᱚᱱᱟ ᱠᱚᱞᱟᱢ ᱩᱛᱩᱭᱟ ᱟᱨ ᱧᱤᱫᱟᱹ ᱫᱚ ᱠᱚᱲᱟ ᱜᱤᱫᱽᱨᱟᱹᱣᱟᱜ ᱠᱚᱞᱟᱢ ᱤᱭᱟᱹᱭᱟ, ᱜᱩᱛᱩᱭᱟ ᱚᱱᱟ ᱵᱷᱩᱜᱟᱹᱜ ᱨᱮ? ᱚᱱᱟ ᱜᱮᱛᱚᱢ ᱢᱮᱱ ᱦᱚᱪᱚᱭᱮᱫᱟ, ᱱᱤᱥᱪᱚᱭ ᱚᱱᱟ ᱜᱮ ᱠᱟᱱᱟ᱾ ᱵᱟᱠᱷᱟᱡ ᱫᱚ ᱮᱢᱚᱱ ᱡᱤᱱᱤᱥ ᱟᱫᱚ ᱚᱠᱚᱨ ᱡᱮ ᱥᱤᱧ ᱢᱟᱨᱥᱟᱞ ᱫᱚᱢ ᱩᱛᱩᱭᱟ ᱟᱨ ᱧᱤᱫᱟᱹ ᱫᱚᱢ ᱜᱩᱛᱩᱭᱟ? ᱱᱤᱥᱪᱚᱭ ᱠᱚᱞᱟ ᱠᱟᱱ ᱜᱮᱭᱟ ᱥᱮ ᱪᱮᱛᱟ? ᱟᱨ ᱠᱷᱟᱹᱞᱤᱢ ᱢᱮᱱᱟ ᱡᱮ ᱨᱤᱯᱞᱟᱭ ᱤᱧ ᱮᱢᱟ ᱯᱮ, ᱵᱟᱯᱮ ᱤᱭᱟᱹᱭ ᱠᱷᱟᱡ, ᱠᱚᱢᱮᱱᱴ ᱨᱮ ᱵᱟᱯᱮ ᱫᱟᱲᱮᱭᱟᱜ ᱠᱷᱟᱡ ᱫᱚ ᱤᱧᱤᱧ ᱮᱢᱟ ᱯᱮᱭᱟ᱾ ᱛᱤᱥᱮᱢ ᱤᱭᱟᱹ ᱨᱤᱯᱞᱟᱭ ᱮᱢ ᱞᱟᱹᱭᱟ ᱢᱟᱥᱮ? ᱟᱞᱮ ᱵᱟᱹᱧ ᱵᱩᱡᱽ ᱫᱟᱲᱮᱭᱟᱜ ᱠᱟᱱᱟ, ᱵᱟᱹᱧ ᱵᱩᱡᱽ ᱫᱟᱲᱮᱭᱟᱜ ᱠᱟᱱᱟ ᱡᱮ ᱪᱮᱫ ᱤᱭᱟᱹ ᱚᱱᱟ ᱨᱮ ᱩᱛᱛᱚᱨ ᱫᱚ ᱪᱮᱫ ᱠᱟᱱᱟ᱾ ᱮᱵᱟᱨᱮ ᱠᱚᱢᱮᱱᱴ ᱟᱢ ᱠᱟᱱ ᱜᱮᱭᱟᱞᱮ, ᱤᱧ ᱦᱚᱸᱧ ᱠᱚᱢᱮᱱᱴ ᱟᱠᱟᱫ ᱢᱮᱜᱮᱭᱟ, ᱟᱢ ᱫᱚ ᱠᱳᱱᱳ ᱨᱤᱯᱞᱟᱭ ᱜᱮ ᱵᱟᱢ ᱮᱢᱚᱜ ᱠᱟᱱᱟ, ᱠᱷᱟᱹᱞᱤ ᱵᱷᱤᱰᱤᱭᱳ ᱨᱮᱢ ᱢᱮᱱᱟ, ᱥᱚᱨᱴ ᱵᱷᱤᱰᱤᱭᱳ ᱨᱮᱢ ᱢᱮᱱᱟ ᱡᱮ ᱤᱧ ᱡᱮ ᱵᱟᱯᱮ ᱫᱟᱲᱮᱭᱟᱜ ᱠᱷᱟᱡ ᱫᱚ ᱤᱧ ᱨᱤᱯᱞᱟᱭ ᱤᱧ ᱮᱢᱟ ᱯᱮᱭᱟ᱾ ᱛᱚ ᱚᱠᱚᱭ ᱨᱤᱯᱞᱟᱭ ᱦᱚᱸ ᱵᱟᱢ ᱮᱢᱚᱜ ᱠᱟᱱᱟ, ᱚᱱᱟ ᱨᱮᱭᱟᱜ ᱢᱟᱱᱮ ᱫᱚ ᱪᱮᱫ ᱦᱩᱭᱩᱜ ᱠᱟᱱᱟ? ᱠᱷᱟᱹᱞᱤ ᱠᱚᱥᱪᱮᱱ ᱮᱢ ᱠᱩᱞᱤᱭᱮᱫ ᱠᱚᱣᱟ ᱟᱨ ᱤᱱᱥᱴᱟᱜᱨᱟᱢ ᱨᱮᱢ ᱟᱲᱟᱜ ᱠᱟᱜ ᱠᱟᱱᱟ᱾ ᱚᱱᱟ ᱨᱮᱭᱟᱜ ᱨᱤᱯᱞᱟᱭ ᱦᱚᱸ ᱮᱢ ᱫᱚᱨᱠᱟᱨ᱾ ᱥᱩᱫᱷᱩ ᱠᱚᱥᱪᱮᱱ ᱠᱩᱞᱤ ᱠᱟᱛᱮᱫ ᱫᱚ ᱵᱟᱝ ᱦᱩᱭᱩᱜᱼᱟ, ᱨᱤᱯᱞᱟᱭ ᱦᱚᱸ ᱮᱢ ᱦᱩᱭᱩᱜᱼᱟ, ᱚᱱᱟ ᱨᱮᱭᱟᱜ ᱩᱛᱛᱚᱨ ᱦᱚᱸ ᱮᱢ ᱦᱩᱭᱩᱜᱼᱟ᱾ ᱵᱩᱡᱽ, ᱡᱟᱦᱟᱸᱭ ᱵᱟᱝ ᱠᱚ ᱫᱟᱲᱮᱭᱟᱜ ᱠᱷᱟᱡ ᱫᱚ ᱩᱱᱠᱩ ᱫᱚ ᱩᱛᱛᱚᱨ ᱫᱚ ᱵᱟᱢ ᱮᱢᱟ ᱠᱚᱣᱟ ᱠᱤ? ᱴᱷᱤᱠ ᱵᱚᱞᱮᱪᱷᱚ᱾ ᱵᱟᱨᱚ ᱪᱷᱩᱛᱨᱤ ᱠᱟᱱᱟᱭ, ᱚᱱᱠᱟᱱᱟᱜ ᱵᱷᱤᱰᱤᱭᱳᱭ ᱡᱩᱛ ᱫᱟ ᱟᱨᱮᱢ ᱨᱳᱥᱴᱤ ᱠᱷᱟᱡ ᱫᱚ ᱰᱮᱠᱮ ᱢᱮᱠᱮ ᱥᱮᱭᱟᱜ ᱛᱟᱭᱟ᱾ ᱛᱚᱠᱷᱚᱱ ᱫᱚ ᱜᱮᱲᱮ ᱢᱩᱲᱮ ᱨᱟᱸᱜᱟᱜᱼᱟ ᱡᱮ ᱤᱧ ᱯᱮ ᱨᱳᱥᱴᱤᱝ ᱠᱟᱱᱟ, ᱤᱧ ᱯᱮ ᱨᱳᱥᱴᱤᱝ ᱠᱟᱱᱟ᱾ ᱦᱟᱭ ᱜᱟᱛᱮ ᱠᱚ, ᱤᱧᱟᱹᱜ ᱵᱷᱤᱰᱤᱭᱳ ᱟᱹᱰᱤ ᱟᱸᱴ ᱟᱯᱮ ᱯᱮ ᱨᱳᱥᱴᱤᱝ ᱮᱫ ᱛᱤᱧᱟᱹ, ᱚᱱᱟᱛᱮ ᱟᱯᱮ ᱴᱷᱮᱱ ᱫᱟᱭᱟ ᱠᱟᱛᱮ ᱤᱧ ᱱᱮᱦᱚᱨᱚᱜ ᱠᱟᱱᱟ, ᱟᱞᱚᱯᱮ ᱚᱱᱠᱟᱭ ᱛᱤᱧᱟᱹ᱾ ᱪᱮᱫᱟᱜ ᱥᱮ ᱟᱹᱰᱤ ᱠᱟᱡᱟᱠ ᱤᱧ ᱫᱚ ᱟᱹᱰᱤ ᱵᱷᱟᱵᱽᱱᱟ ᱤᱧ ᱟᱹᱭᱠᱟᱹᱣ ᱮᱫᱟ᱾ ᱚᱠᱚᱭᱮ ᱢᱮᱱ ᱟᱠᱟᱫ ᱢᱮᱭᱟ ᱱᱚᱝᱠᱟᱱᱟᱜ ᱵᱷᱤᱰᱤᱭᱳ ᱡᱩᱛ? ᱱᱚᱝᱠᱟᱱᱟᱜ ᱵᱷᱤᱰᱤᱭᱳᱢ ᱡᱩᱛ ᱠᱷᱟᱡ ᱫᱚ ᱦᱚᱲ ᱫᱚᱠᱚ ᱨᱳᱥᱴ ᱢᱮᱜᱮᱭᱟ ᱛᱚ, ᱰᱚᱵᱚᱞ ᱢᱤᱱᱤᱝ, ᱰᱚᱵᱚᱞ ᱢᱤᱱᱤᱝ ᱵᱷᱤᱰᱤᱭᱳᱢ ᱡᱩᱛ ᱫᱟ ᱟᱢ ᱜᱮ, ᱟᱨ ᱱᱟᱛᱮᱢ ᱢᱮᱱᱫᱟ ᱩᱞᱴᱟᱹ ᱯᱷᱩᱞᱴᱟᱹ ᱟᱯᱮ ᱯᱮ ᱡᱚᱲᱟᱣ ᱫᱟ ᱟᱨ ᱯᱮ ᱟᱲᱟᱜ ᱠᱟᱜ ᱠᱟᱱᱟ, ᱤᱧ ᱫᱚᱯᱮ ᱨᱳᱥᱴᱤᱝ ᱠᱟᱱᱟ᱾ ᱚᱠᱚᱭ ᱩᱞᱴᱟᱹ ᱯᱷᱩᱞᱴᱟᱹ ᱤᱭᱟᱹᱭᱮᱫᱟᱭ, ᱡᱩᱛ ᱮᱫᱟᱭ, ᱚᱱᱟ ᱫᱚ ᱡᱚᱛᱚ ᱦᱚᱲ ᱠᱚ ᱵᱟᱲᱟᱭᱟ᱾ ᱡᱟᱦᱟᱸᱭ ᱵᱷᱟᱹᱞᱤ ᱵᱷᱟᱹᱞᱤ ᱵᱷᱤᱰᱤᱭᱳ ᱠᱚ ᱡᱩᱛ ᱫᱟ, ᱩᱱᱠᱩ ᱫᱚ ᱟᱨ ᱠᱚ ᱚᱠᱟ ᱨᱮᱞᱮ ᱨᱳᱥᱴ ᱮᱫ ᱠᱚᱣᱟ? ᱢᱟᱥᱮ ᱞᱟᱹᱭ ᱢᱮ ᱟᱢ ᱜᱮ᱾ ᱟᱢ ᱜᱮ ᱚᱱᱠᱟ ᱰᱚᱵᱚᱞ ᱢᱤᱱᱤᱝ, ᱰᱚᱵᱚᱞ ᱢᱤᱱᱤᱝ ᱵᱟᱞᱚ ᱪᱷᱩᱛᱨᱤ ᱞᱮᱠᱟ ᱵᱷᱤᱰᱤᱭᱳᱢ ᱡᱩᱛ ᱫᱟ, ᱚᱱᱟ ᱛᱮᱞᱮ ᱨᱳᱥᱴ ᱮᱫ ᱢᱮ ᱠᱷᱟᱡ ᱫᱚ ᱱᱤᱛᱚᱜ ᱮᱢ ᱢᱮᱱᱫᱟ, "ᱟᱞᱚᱯᱮ ᱨᱳᱥᱴᱤᱧᱟ, ᱤᱧ ᱫᱚ ᱟᱹᱰᱤ ᱠᱷᱟᱨᱟᱯ ᱤᱧ ᱟᱹᱭᱠᱟᱹᱣ ᱮᱫᱟ᱾" ᱡᱚᱠᱷᱚᱱ ᱱᱚᱝᱠᱟᱱᱟᱜ ᱰᱚᱵᱚᱞ ᱢᱤᱱᱤᱝ ᱵᱷᱤᱰᱤᱭᱳᱢ ᱡᱩᱛᱟ, ᱛᱚᱠᱷᱚᱱ ᱫᱚ ᱠᱷᱟᱨᱟᱯ ᱵᱟᱢ ᱟᱹᱭᱠᱟᱹᱣ ᱮᱫᱟ ᱵᱟᱝ? ᱡᱚᱠᱷᱚᱱ ᱟᱞᱮ ᱞᱮ ᱨᱳᱥᱴ ᱮᱫ ᱢᱮ, ᱛᱚᱠᱷᱚᱱ ᱜᱮ ᱠᱷᱟᱨᱟᱯ ᱮᱢ ᱟᱹᱭᱠᱟᱹᱣ ᱮᱫᱟ᱾ ᱥᱤᱢᱯᱟᱹᱛᱤ ᱦᱟᱛᱟᱣ ᱫᱚ ᱵᱷᱟᱹᱞᱤ ᱜᱮᱢ ᱵᱟᱲᱟᱭᱟ᱾ ᱱᱤᱨᱞᱚᱡᱽᱡᱚ ᱠᱟᱱᱟ᱾ ᱱᱤᱱᱟᱹᱜ ᱦᱚᱸ ᱡᱩᱫᱤ ᱞᱟᱡᱟ ᱥᱚᱨᱚᱢ ᱛᱟᱦᱮᱸ ᱠᱚᱜ ᱛᱟᱢᱟ ᱵᱟᱝ, ᱛᱟᱦᱞᱮ ᱱᱚᱝᱠᱟᱱ ᱰᱚᱵᱚᱞ ᱢᱤᱱᱤᱝ, ᱰᱚᱵᱚᱞ ᱢᱤᱱᱤᱝ ᱤᱭᱟᱹ ᱫᱚ ᱵᱟᱢ ᱡᱩᱛ ᱠᱮᱭᱟ, ᱨᱤᱞᱥ ᱫᱚ ᱵᱟᱢ ᱡᱩᱛ ᱠᱮᱭᱟ᱾ ᱛᱷᱚᱲᱟ ᱥᱤᱠᱠᱷᱚᱱᱤᱭᱚ ᱨᱤᱞᱥ ᱮᱢ ᱡᱩᱛ ᱠᱮᱭᱟ, ᱡᱟᱛᱮ ᱦᱚᱲ ᱦᱚᱸ ᱚᱱᱟ ᱧᱮᱞ ᱠᱟᱛᱮ ᱠᱚ ᱢᱳᱴᱤᱵᱷᱮᱥᱚᱱᱚᱜ᱾ ᱥᱮ ᱫᱚ ᱵᱟᱝ, ᱟᱢ ᱜᱮ ᱴᱷᱟᱹᱨᱠᱤ ᱴᱷᱟᱹᱨᱠᱤ ᱵᱷᱤᱰᱤᱭᱳᱢ ᱡᱩᱛ ᱫᱟ ᱟᱨ ᱟᱢ ᱜᱮᱠᱚ ᱨᱳᱥᱴ ᱮᱫ ᱢᱮ ᱠᱷᱟᱡ, ᱛᱚᱠᱷᱚᱱ ᱫᱚᱢ ᱢᱮᱱᱫᱟ, "ᱤᱧ ᱫᱚᱯᱮ ᱨᱳᱥᱴᱤᱧ ᱠᱟᱱᱟ, ᱵᱷᱟᱹᱞᱤ ᱵᱟᱹᱧ ᱟᱹᱭᱠᱟᱹᱣ ᱮᱫᱟ", ᱢᱚᱱ ᱠᱚ ᱵᱟᱹᱲᱤᱡᱚᱜ ᱠᱟᱱ ᱛᱟᱢᱟ᱾ ᱡᱚᱠᱷᱚᱱ ᱱᱚᱝᱠᱟ ᱴᱷᱟᱹᱨᱠᱤ ᱴᱷᱟᱹᱨᱠᱤ ᱵᱷᱤᱰᱤᱭᱳᱢ ᱡᱩᱛᱟ, ᱛᱚᱠᱷᱚᱱ ᱫᱚ ᱢᱚᱱ ᱵᱟᱝ ᱵᱟᱹᱲᱤᱡᱚᱜ ᱠᱟᱱ ᱛᱟᱢᱟ᱾ ᱟᱨ ᱡᱚᱠᱷᱚᱱ ᱟᱞᱮ ᱞᱮ ᱨᱳᱥᱴ ᱮᱫ ᱢᱮᱭᱟ, ᱨᱳᱥᱴᱟᱨ ᱠᱚᱠᱚ ᱨᱳᱥᱴ ᱮᱫ ᱢᱮᱭᱟ ᱮᱴᱟᱜ ᱠᱚ, ᱛᱚᱠᱷᱚᱱ ᱫᱚᱢ ᱤᱭᱟᱹᱜ ᱠᱟᱱᱟ, ᱥᱤᱢᱯᱟᱹᱛᱤ ᱦᱟᱛᱟᱣ ᱞᱟᱹᱜᱤᱫ ᱮᱢ ᱢᱮᱱᱟ, "ᱤᱧ ᱫᱚᱠᱚ ᱨᱳᱥᱴᱤᱧ ᱠᱟᱱᱟ, ᱦᱟᱱᱟᱧ ᱠᱟᱱᱟ ᱠᱚ, ᱱᱟᱣᱟᱧ ᱠᱟᱱᱟ ᱠᱚ᱾" शर्म करो, भगवान से डरो, भोसड़ी। ᱚᱱᱠᱟᱱᱟᱜ ᱵᱷᱤᱰᱤᱭᱳᱢ ᱡᱩᱛ ᱠᱷᱟᱡ ᱫᱚ ᱠᱤ ᱵᱩᱞᱩ ᱨᱮ ᱫᱩᱲᱩᱵ ᱠᱟᱛᱮ ᱠᱚ ᱪᱚᱜ ᱟᱢᱟ ᱥᱮ ᱪᱮᱫᱟᱜ ᱥᱮ ᱢᱚᱱᱫᱤᱨ ᱨᱮ ᱫᱩᱲᱩᱵ ᱠᱟᱛᱮ ᱠᱚ ᱯᱩᱡᱟᱹᱣ ᱢᱮᱭᱟ, ᱯᱩᱡᱟᱹᱣ ᱟᱢᱟ ᱠᱚ? ᱱᱤᱨᱞᱚᱡᱽᱡᱚ ᱠᱟᱱᱟ᱾ ᱚᱱᱠᱟᱱᱟᱜ ᱵᱷᱤᱰᱤᱭᱳᱢ ᱡᱩᱛ ᱠᱷᱟᱡ ᱫᱚᱠᱚ ᱨᱳᱥᱴ ᱢᱮ ᱜᱮᱭᱟ᱾ ᱛᱷᱚᱲᱟ ᱢᱚᱡᱽ ᱧᱚᱜ ᱵᱷᱤᱰᱤᱭᱳ ᱡᱩᱛ ᱢᱮ, ᱚᱠᱚᱭ ᱦᱚᱸ ᱵᱟᱭ ᱨᱳᱥᱴ ᱢᱮᱭᱟ᱾ ᱚᱱᱠᱟᱱᱟᱜ ᱴᱷᱟᱹᱨᱠᱤ ᱴᱷᱟᱹᱨᱠᱤ ᱵᱷᱤᱰᱤᱭᱳᱢ ᱡᱩᱛ ᱠᱷᱟᱡ ᱴᱷᱟᱹᱨᱠᱤ ᱴᱷᱟᱹᱨᱠᱤ ᱨᱳᱥᱴᱟᱨ ᱜᱮᱠᱚ ᱨᱳᱥᱴ ᱢᱮᱭᱟ, ᱚᱱᱟ ᱦᱚᱸ ᱴᱷᱟᱹᱨᱠᱤ ᱴᱷᱟᱹᱨᱠᱤ, ᱵᱩᱡᱽ ᱠᱮᱫᱟ? ᱛᱷᱚᱲᱟ ᱫᱚ ᱥᱩᱫᱷᱨᱟᱹᱜ ᱢᱮ, ᱛᱟᱦᱚᱞᱮ ᱠᱷᱟᱡ ᱫᱚ ᱚᱠᱚᱭ ᱵᱟᱝ ᱠᱚ ᱨᱳᱥᱴ ᱢᱮᱭᱟ᱾ ᱚᱱᱠᱟ ᱴᱷᱟᱹᱨᱠᱤ ᱜᱤᱨᱤᱢ ᱩᱫᱩᱜ ᱠᱷᱟᱡ ᱫᱚ ᱦᱚᱲ ᱫᱚ ᱱᱚᱣᱟ ᱪᱮᱫ ᱟᱨᱚ ᱠᱷᱟᱛᱟᱨᱱᱟᱠ ᱠᱷᱟᱛᱟᱨᱱᱟᱠ ᱠᱚ ᱨᱳᱥᱴ ᱢᱮᱭᱟ᱾ ᱛᱚ ᱡᱟᱦᱟᱸᱭ ᱜᱮ ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱹᱞᱤ ᱯᱮ ᱟᱹᱭᱠᱟᱹᱣ ᱠᱮᱫᱟ, ᱢᱤᱫᱴᱮᱱ ᱞᱟᱭᱤᱠ ᱮᱢᱟᱜ ᱯᱮ, ᱪᱮᱱᱮᱞ ᱡᱩᱫᱤ ᱱᱟᱣᱟ ᱠᱟᱱᱟ ᱯᱮ, ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱩᱫᱤ ᱯᱮ ᱫᱟᱵᱟᱣ, ᱡᱟᱛᱮ ᱱᱚᱝᱠᱟᱱᱟᱜ ᱵᱷᱤᱰᱤᱭᱳ ᱠᱚ ᱡᱚᱛᱚ ᱦᱚᱲ ᱠᱚ ᱞᱟᱦᱟ ᱨᱮᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱠᱷᱚᱱ ᱜᱮ ᱫᱚ ᱴᱟᱴᱟ᱾